ᱟᱨ ᱜᱷᱟᱸᱜᱽᱨᱟ ᱢᱮᱱᱟᱜᱼᱟ᱾ ᱜᱷᱟᱸᱜᱽᱨᱟ ᱫᱚ ᱱᱟᱲᱮ ᱠᱟᱱᱟ, ᱮᱱᱠᱷᱟᱱ ᱱᱚᱣᱟ ᱥᱟᱯᱷᱟ ᱠᱚ ᱢᱮᱱ ᱠᱟᱣᱫᱤᱧᱟ᱾ ᱛᱚᱵᱮ ᱜᱷᱟᱸᱜᱽᱨᱟ ᱥᱟᱯᱷᱟ᱾ ᱥᱟᱱᱟᱢ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱨ ᱥᱟᱹᱜᱩᱱ ᱫᱟᱨᱟᱢᱮᱫ ᱯᱮᱭᱟᱹᱧ ᱟᱨ ᱢᱤᱫᱴᱮᱡ ᱵᱞᱚᱜᱥ ᱨᱮ᱾ ᱟᱨ ᱱᱤᱛᱚᱜ ᱫᱚ ᱥᱮᱛᱟᱜ ᱥᱮᱛᱟᱜ ᱥᱤᱭᱳᱜ ᱪᱟᱞᱟᱜ ᱦᱩᱭᱩᱜ ᱠᱟᱱᱟ᱾ ᱟᱨ ᱤᱧᱨᱮᱱ ᱜᱟᱛᱮ ᱠᱚᱲᱟ ᱫᱚ ᱞᱟᱦᱟ ᱨᱮ ᱤᱫᱤ ᱠᱮᱫ ᱠᱚᱣᱟᱭ, ᱡᱟᱥᱴ ᱱᱤᱛᱚᱜ ᱜᱮ ᱤᱫᱤ ᱟᱠᱟᱫ ᱠᱚᱣᱟ᱾ ᱟᱨ ᱱᱤᱛᱚᱜ ᱫᱚ ᱤᱧ ᱫᱚ ᱛᱟᱭᱚᱢ ᱛᱟᱭᱚᱢ ᱛᱮᱧ ᱤᱫᱤᱭᱮᱫ ᱠᱚᱣᱟ ᱰᱟᱝᱨᱟ, ᱩᱱᱠᱩ ᱯᱮ ᱧᱮᱞ ᱫᱟᱲᱮᱭᱟᱠᱚᱣᱟ᱾ ᱟᱨ ᱤᱫᱤᱭᱟᱹᱧ ᱟᱨᱤᱧ ᱥᱤᱭᱳᱜᱟ ᱤᱭᱟᱹ ᱰᱟᱝᱨᱟ, ᱦᱮᱸ, ᱤᱫᱤ ᱠᱟᱛᱮ ᱱᱤᱛᱚᱜ ᱥᱤ ᱦᱩᱭᱩᱜᱼᱟ᱾ ᱦᱚᱞᱟ ᱢᱟᱦᱫᱮᱨ ᱟᱞᱮ ᱥᱮᱫ ᱟᱹᱰᱤ ᱨᱟᱸᱜᱟᱣ ᱜᱟᱰᱟᱭ ᱰᱩᱵᱟᱹ ᱞᱮᱫᱟ᱾ ᱛᱮᱦᱮᱧ ᱫᱚ ᱛᱷᱚᱲᱟ ᱜᱟᱱ ᱯᱷᱟᱸᱠ ᱧᱚᱜ ᱠᱟᱜᱼᱟᱭ, ᱥᱤᱛᱩᱝ ᱟᱭ ᱯᱟᱥᱮᱡ ᱛᱮᱦᱮᱧ ᱫᱚ᱾ ᱟᱨ ᱰᱩᱵᱟᱹ ᱠᱟᱜ ᱠᱷᱟᱹᱛᱤᱨ ᱛᱮ ᱯᱞᱮᱱ ᱵᱟᱝ ᱛᱟᱦᱮᱸ ᱠᱟᱱᱟ ᱡᱮ ᱱᱚᱛᱮ ᱨᱮ ᱥᱤᱭᱟ ᱢᱮᱱᱛᱮ, ᱮᱴᱟᱜ ᱨᱮ ᱥᱤᱭᱟ ᱢᱮᱱᱛᱮ ᱯᱞᱮᱱ ᱛᱟᱦᱮᱸ ᱠᱟᱱᱟ᱾ ᱵᱟᱴ ᱪᱮᱫ ᱠᱚ ᱢᱮᱛᱟᱜ, ᱜᱟᱰᱟ ᱫᱟᱜ ᱠᱚᱢ ᱪᱟᱵᱟᱭᱮᱱᱟ, ᱢᱟᱱᱮ ᱟᱸᱡᱮᱫ ᱮᱱᱟ᱾ ᱟᱹᱰᱤ ᱨᱟᱸᱜᱟᱣ ᱵᱟᱝ ᱟᱸᱡᱮᱫ ᱮᱱᱟ, ᱮᱱᱦᱚᱸ ᱟᱸᱡᱮᱫ ᱮᱱᱟ, ᱮᱱᱦᱚᱸ ᱥᱤ ᱫᱚ ᱜᱟᱱᱚᱜᱼᱟ᱾ ᱚᱱᱟᱛᱮ ᱜᱟᱰᱟ ᱦᱟᱱᱟ ᱥᱟ ᱥᱮ ᱜᱟᱰᱟ ᱱᱚᱣᱟ ᱥᱟ ᱨᱮ ᱥᱤ ᱦᱩᱭᱩᱜᱼᱟ, ᱪᱟᱞᱟᱣ ᱠᱟᱛᱮ ᱧᱮᱞ ᱦᱩᱭᱩᱜᱼᱟ᱾ ᱟᱨ ᱜᱟᱰᱟ ᱫᱟᱜ ᱟᱸᱡᱮᱫ ᱞᱮᱱ ᱠᱷᱟᱹᱛᱤᱨ ᱛᱮ ᱛᱷᱚᱲᱟ ᱜᱟᱱ ᱤᱱᱴᱟᱨᱮᱥᱴᱤᱝ ᱧᱚᱜ ᱟᱹᱭᱠᱟᱹᱜᱼᱟ, ᱡᱚᱨᱚᱜ ᱡᱚᱠᱷᱚᱡ, ᱵᱟᱝᱠᱷᱟᱡ ᱥᱤ ᱦᱩᱭᱩᱜ ᱠᱟᱱ ᱛᱟᱦᱮᱱᱟ ᱞᱟᱦᱟ ᱛᱮᱫᱚ᱾ ᱛᱚᱵᱮ ᱥᱤ ᱫᱚ ᱱᱚᱰᱮ ᱜᱮ ᱥᱤ ᱦᱩᱭᱩᱜᱼᱟ, ᱧᱮᱞ ᱫᱟᱲᱮᱭᱟᱜ ᱠᱟᱱᱟ ᱯᱮ, ᱤᱧ ᱛᱟᱭᱚᱢ ᱨᱮ ᱧᱮᱞᱚᱜ ᱠᱟᱱᱟ ᱟᱨ ᱤᱧ ᱞᱟᱦᱟ ᱨᱮ ᱧᱮᱞᱚᱜ ᱠᱟᱱᱟ, ᱢᱟᱱᱮ ᱚᱸᱰᱮ ᱫᱚ ᱩᱱᱤ ᱥᱤ ᱫᱟᱭ᱾ ᱟᱨ ᱱᱚᱰᱮ ᱜᱮᱞᱤᱧ ᱥᱤᱭᱟ᱾ ᱛᱤᱱᱟᱹᱜ ᱜᱷᱟᱹᱲᱤᱡ ᱞᱟᱜᱟᱜᱼᱟ ᱵᱟᱹᱧ ᱞᱟᱹᱭ ᱫᱟᱲᱮᱭᱟᱜᱼᱟ, ᱵᱟᱴ ᱪᱟᱵᱟ ᱫᱷᱟᱹᱵᱤᱡ ᱥᱤ ᱦᱩᱭᱩᱜᱼᱟ᱾ ऐसे, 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 ऐसे। ᱵᱷᱤᱲᱟᱹ ᱰᱟᱝᱨᱟ, ᱵᱷᱤᱲᱟᱹ, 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 ᱮᱥᱮ, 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 ᱮᱥᱮ᱾ ᱵᱷᱤᱲᱟᱹ ᱡᱟ, ᱵᱷᱤᱲᱟᱹ᱾ ᱵᱷᱤᱲᱟᱹ᱾ ᱮᱥᱮ, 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 ᱮᱥ, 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 ᱰᱟᱝᱨᱟ᱾ ᱡᱟ, ᱵᱷᱤᱲᱟᱹ᱾ ᱛᱚᱵᱮ ᱯᱩᱨᱟᱹ ᱥᱤᱭᱳᱜ ᱦᱩᱭᱩᱜ ᱠᱟᱱᱟ ᱱᱤᱛᱚᱜ ᱫᱚ᱾ ᱟᱨ ᱧᱮᱞ ᱫᱟᱲᱮᱭᱟᱜ ᱯᱮ ᱟᱯᱮ ᱦᱚᱸ᱾ ᱱᱚᱛᱮ ᱨᱮ ᱤᱧ ᱨᱮᱱ ᱜᱟᱛᱮ ᱠᱚᱲᱟ ᱢᱮᱱᱟᱭᱟ, ᱱᱩᱭ ᱧᱮᱞ ᱠᱮᱫᱮᱭᱟ ᱯᱮ? ᱧᱮᱞ ᱧᱟᱢ ᱠᱮᱫᱮ ᱯᱮ? ᱟᱭ, ᱯᱩᱨᱟᱹ ᱮᱠᱫᱚᱢ ᱯᱩᱨᱟᱹ ᱞᱤᱧ ᱫᱷᱩᱨᱟᱹᱣ ᱠᱟᱱᱟ᱾ ᱢᱟᱱᱮ ᱯᱩᱨᱟᱹ᱾ ᱵᱷᱤᱲᱟᱹ, ᱵᱷᱤᱲᱟᱹ ᱰᱟᱝᱨᱟ᱾ ᱡᱟ, ᱵᱷᱤᱲᱟᱹ᱾ ᱚᱥᱮ, ᱚᱥᱮ᱾ ᱢᱟᱥᱮ ᱧᱮᱞ ᱢᱮ, ᱧᱮᱞ ᱢᱮ, ᱧᱮᱞ ᱢᱮ᱾ ᱡᱟ, ᱵᱷᱤᱲᱟᱹ᱾ ᱵᱷᱤᱲᱟᱹᱭᱟ᱾ ᱤᱜᱟᱹ᱾ ᱤᱜᱟᱹᱭᱟ᱾ ᱢᱟᱥᱮ, ᱢᱟᱥᱮ᱾ ᱡᱟ᱾ ᱵᱷᱤᱲᱟᱹ, ᱵᱷᱤᱲᱟᱹ ᱢᱮ᱾ ᱯᱟᱨ, ᱡᱟ, ᱯᱟᱨ, ᱡᱟ, ᱯᱟᱨ᱾ ᱡᱟ, ᱯᱟᱨ, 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 ᱯᱟᱨ᱾ ᱡᱟ, ᱵᱷᱤᱲᱟᱹ ᱡᱟ᱾ ᱡᱟ, ᱵᱷᱤᱲᱟᱹ ᱡᱟ᱾ ᱵᱷᱤᱲᱟᱹ᱾ ᱢᱟᱥᱮ, ᱧᱮᱞᱮ ᱢᱮ, ᱧᱮᱞᱮ ᱢᱮ᱾ ᱧᱮᱞᱮ ᱢᱮ, ᱧᱮᱞᱮ ᱢᱮ᱾ ᱡᱟ, ᱵᱷᱤᱲᱟᱹ ᱡᱟ᱾ ᱛᱚᱵᱮ ᱱᱤᱛᱚᱜ ᱫᱚ ᱠᱷᱮᱛ ᱨᱮᱫᱚ ᱞᱤᱧ ᱥᱤ ᱵᱷᱟᱜᱟᱣᱱᱟ, ᱱᱤᱛᱚᱜ ᱫᱚ ᱜᱷᱩᱴᱩ ᱨᱮᱞᱤᱧ ᱥᱤᱫᱟ᱾ ᱠᱷᱮᱛ ᱨᱮᱞᱤᱧ ᱥᱤ ᱵᱷᱟᱜᱟᱣᱱᱟ, ᱱᱤᱛᱚᱜ ᱫᱚ ᱜᱷᱩᱴᱩ ᱨᱮᱞᱤᱧ ᱥᱤᱫᱟ᱾ ᱟᱨ ᱢᱤᱫᱴᱮᱡ ᱯᱨᱚᱵᱞᱮᱢ ᱦᱩᱭ ᱠᱟᱱᱟ᱾ ᱪᱮᱫ ᱯᱨᱚᱵᱞᱮᱢ? ᱱᱩᱜᱼᱩ ᱱᱩᱭ ᱰᱟᱝᱨᱟ ᱯᱮ ᱧᱮᱞᱮ ᱠᱟᱱᱟ, ᱦᱟᱱᱟ ᱤᱥᱤ ᱠᱷᱚᱡ ᱪᱷᱟᱲᱟᱣ ᱮᱱᱟᱭ᱾ ᱨᱟᱠᱟᱵᱚᱜ ᱠᱟᱱ ᱛᱟᱦᱮᱱᱟ ᱠᱤᱱ, ᱢᱟᱱᱮ ᱞᱟᱛᱟᱨ ᱠᱷᱚᱡ ᱨᱟᱠᱟᱵᱮᱫ ᱠᱤᱱ ᱛᱟᱦᱮᱱᱟ, ᱤᱥᱤ ᱛᱮᱠᱤᱱ ᱪᱷᱟᱲᱟᱣ ᱮᱱᱟ᱾ ᱟᱨ ᱛᱚᱵᱮ ᱯᱷᱟᱭᱱᱟᱞᱤ ᱥᱤᱭᱳᱜ ᱠᱚᱫᱚ ᱦᱩᱭ ᱵᱟᱲᱟᱭᱮᱱᱟ᱾ ᱟᱨ ᱢᱤᱫᱴᱮᱡ ᱯᱨᱚᱵᱞᱮᱢ ᱨᱮᱭᱟᱜ ᱟᱹᱰᱤ ᱫᱩᱠ ᱨᱮᱭᱟᱜ ᱠᱟᱛᱷᱟ ᱞᱟᱹᱭ ᱟᱯᱮ ᱠᱟᱹᱱᱟᱹᱧ᱾ ᱟᱹᱰᱤ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱤᱧ ᱱᱚᱣᱟ ᱢᱳᱵᱟᱭᱤᱞ, ᱡᱟᱦᱟᱸ ᱢᱳᱵᱟᱭᱤᱞ ᱛᱮ ᱱᱤᱛᱚᱜ ᱤᱧ ᱥᱩᱴ ᱮᱫᱟ, ᱱᱚᱣᱟ ᱢᱳᱵᱟᱭᱤᱞ ᱫᱟᱜ ᱨᱮ ᱧᱩᱨ ᱞᱮᱱᱟ᱾ ᱢᱟᱱᱮ ᱚᱠᱚᱭ ᱧᱩᱨ ᱦᱚᱪᱚ ᱞᱮᱫ ᱛᱤᱧᱟ ᱵᱟᱲᱟᱭ ᱯᱮ? ᱱᱩᱭᱮ ᱧᱩᱨ ᱦᱚᱪᱚ ᱞᱮᱫᱟ, ᱱᱩᱭᱮ ᱧᱩᱨ ᱦᱚᱪᱚ ᱞᱮᱫᱟ᱾ ᱢᱟᱱᱮ ᱯᱚᱠᱮᱴ ᱠᱟᱜ ᱛᱟᱦᱮᱱᱟᱭ ᱟᱨ ᱯᱚᱠᱮᱴ ᱚᱲᱮᱡ ᱜᱮᱭᱟ ᱢᱮᱱᱛᱮ ᱟᱡ ᱦᱚᱸ ᱵᱟᱭ ᱵᱟᱲᱟᱭᱟ, ᱧᱩᱨ ᱦᱚᱪᱚ ᱠᱮᱫᱟᱭ᱾ ᱛᱚ ᱟᱹᱰᱤ ᱡᱷᱟᱢᱮᱞᱟ ᱵᱩᱡᱷᱟᱹᱜ ᱠᱟᱱ ᱛᱟᱦᱮᱱᱟ᱾ ᱡᱷᱟᱢᱮᱞᱟ ᱫᱚ ᱱᱚᱣᱟ ᱵᱩᱡᱷᱟᱹᱜ ᱠᱟᱱ ᱛᱟᱦᱮᱱᱟ ᱡᱮ ᱤᱧᱟᱹᱜ ᱢᱤᱫᱴᱮᱡ ᱢᱚᱛᱚ ᱜᱮᱭᱟ ᱢᱳᱵᱟᱭᱤᱞ ᱟᱨ ᱱᱚᱣᱟ ᱢᱳᱵᱟᱭᱤᱞ ᱛᱮᱜᱮᱧ ᱥᱩᱴ ᱵᱟᱲᱟᱭᱮᱫᱟ, ᱢᱟᱱᱮ ᱵᱷᱤᱰᱤᱭᱳᱧ ᱥᱩᱴᱤᱝ ᱵᱟᱲᱟᱭᱮᱫᱟ᱾ ᱟᱨ ᱱᱚᱣᱟ ᱢᱳᱵᱟᱭᱤᱞ ᱟᱫ ᱞᱮᱱ ᱛᱤᱧ ᱠᱷᱟᱡ ᱥᱮ ᱱᱚᱣᱟ ᱢᱳᱵᱟᱭᱤᱞ ᱵᱟᱹᱲᱤᱡ ᱞᱮᱱ ᱛᱤᱧ ᱠᱷᱟᱡ ᱟᱨ ᱢᱳᱵᱟᱭᱤᱞ ᱵᱟᱹᱧ ᱧᱟᱢᱟ ᱞᱟᱭᱤᱯᱷ ᱨᱮ᱾ ᱟᱹᱰᱤ, ᱢᱟᱱᱮ ᱪᱮᱫ ᱤᱧ ᱢᱮᱱ ᱠᱮᱭᱟ, ᱢᱟᱱᱮ ᱟᱯᱮ ᱜᱟᱹᱨᱤᱵ ᱦᱚᱲ ᱫᱚᱯᱮ ᱵᱟᱲᱟᱭ ᱜᱮᱭᱟ ᱪᱮᱫ ᱞᱮᱠᱟ ᱠᱚ ᱛᱟᱦᱮᱱᱟ᱾ ᱛᱚ ᱯᱷᱟᱭᱱᱟᱞᱤ ᱠᱟᱹᱢᱤ ᱠᱚᱫᱚ ᱯᱩᱨᱟᱹᱣᱱᱟ᱾ ᱟᱨ ᱰᱟᱝᱨᱟ ᱠᱚᱞᱤᱧ ᱤᱫᱤ ᱦᱚᱴᱚ ᱠᱮᱫ ᱠᱚᱣᱟ ᱟᱨ ᱰᱟᱹᱵᱽᱨᱟᱹ ᱥᱟᱯᱷᱟ ᱯᱷᱨᱮᱥ ᱠᱟᱛᱮ, ᱰᱟᱹᱵᱽᱨᱟᱹ ᱥᱟᱯᱷᱟ ᱯᱷᱨᱮᱥ ᱠᱟᱛᱮ ᱱᱤᱛᱚᱜ ᱫᱚᱧ ᱫᱩᱲᱩᱵ ᱠᱟᱱᱟ᱾ ᱟᱨ ᱢᱤᱫ ᱜᱷᱟᱹᱲᱤ ᱵᱟᱫᱽ ᱨᱮ ᱫᱟᱠᱟ ᱡᱚᱢᱟᱜ ᱦᱩᱭᱩᱜᱼᱟ᱾ ᱟᱨ ᱟᱹᱰᱤ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱱᱤᱭᱟᱹ ᱯᱷᱳᱱ, ᱡᱟᱦᱟᱸ ᱯᱷᱳᱱ ᱛᱮ ᱱᱚᱰᱮᱧ ᱥᱩᱴ ᱫᱟ, ᱱᱚᱣᱟ ᱯᱷᱳᱱ ᱫᱟᱜ ᱨᱮ ᱧᱩᱨ ᱞᱮᱱᱟ᱾ ᱟᱨ ᱱᱤᱭᱟᱹ ᱫᱚ ᱡᱟᱦᱟᱸ ᱯᱮ ᱧᱮᱞᱮᱫ ᱠᱟᱱ, ᱱᱤᱭᱟᱹ ᱫᱚ ᱯᱷᱨᱚᱱᱴ ᱠᱮᱢᱮᱨᱟ ᱛᱤᱧ ᱥᱩᱴ ᱮᱫᱟ᱾ ᱤᱧ ᱫᱚ ᱵᱮᱠ ᱠᱮᱢᱮᱨᱟ ᱛᱤᱧ ᱥᱩᱴ ᱦᱮᱣᱟ ᱠᱟᱱᱟ, ᱢᱮᱱᱠᱷᱟᱱ ᱵᱮᱠ ᱠᱮᱢᱮᱨᱟ ᱨᱮ ᱫᱟᱜ ᱵᱚᱞᱚ ᱟᱠᱟᱱᱟ, ᱚᱱᱟᱛᱮ ᱯᱷᱨᱚᱱᱴ ᱠᱮᱢᱮᱨᱟ ᱛᱤᱧ ᱥᱩᱴᱤᱝ ᱮᱫᱟ᱾ ᱟᱹᱰᱤ ᱯᱨᱚᱵᱞᱮᱢ ᱨᱮᱭᱟᱜ ᱠᱟᱛᱷᱟ ᱫᱚ ᱱᱚᱣᱟ ᱜᱮ ᱡᱮ ᱫᱟᱜ ᱨᱮ ᱵᱚᱞᱚᱭᱮᱱᱟ᱾ ᱦᱟᱭ ᱦᱟᱭ ᱦᱟᱭ, ᱵᱟᱹᱧ ᱜᱩᱱᱟᱹᱱ ᱠᱟᱱ ᱛᱟᱦᱮᱱᱟ ᱡᱮ ᱫᱟᱜ ᱨᱮ ᱵᱚᱞᱚᱜᱼᱟ᱾ ᱟᱨ ᱤᱫᱤ ᱫᱚᱧ ᱤᱫᱤ ᱟᱠᱟᱫᱼᱟ, ᱢᱮᱱᱠᱷᱟᱱ ᱛᱷᱚᱲᱟ ᱜᱟᱱ ᱚᱲᱟᱜ ᱨᱮᱠᱚ ᱨᱩᱦᱮᱫ ᱵᱟᱲᱟ ᱠᱤᱫᱤᱧᱟ᱾ ᱨᱩᱦᱮᱫ ᱵᱟᱲᱟ ᱫᱚ ᱱᱚᱣᱟ ᱜᱮ, ᱪᱮᱫ ᱠᱚ ᱢᱤᱛᱟᱹᱧᱟ, ᱢᱳᱵᱟᱭᱤᱞ ᱤᱫᱤ ᱢᱮ, ᱚᱲᱟᱜ ᱨᱮ ᱟᱫᱚᱜ ᱠᱟᱱ ᱛᱟᱢᱟ ᱢᱳᱵᱟᱭᱤᱞ᱾ ᱪᱮᱫ ᱮᱢ ᱢᱮᱱᱟ, ᱨᱩᱦᱮᱫ ᱜᱮᱭᱟ ᱠᱚ᱾ ᱟᱨ ᱛᱮᱦᱮᱧ ᱠᱷᱚᱡ ᱫᱚ ᱮᱠᱵᱟᱨᱮ ᱵᱟᱝ ᱤᱫᱤ ᱦᱩᱭᱩᱜᱼᱟ ᱢᱳᱵᱟᱭᱤᱞ ᱫᱚ ᱠᱷᱮᱛ ᱛᱮᱫᱚ, ᱟᱨ ᱵᱟᱝᱠᱷᱟᱱ ᱯᱩᱨᱟᱹ ᱠᱷᱮᱛ ᱨᱮ ᱪᱮᱫ ᱞᱮᱠᱟᱢ ᱠᱟᱹᱢᱤᱭᱟ ᱚᱱᱠᱟ ᱜᱮ ᱯᱷᱳᱱ ᱦᱚᱸᱭ ᱠᱟᱹᱢᱤᱭᱟ᱾ ᱛᱚᱵᱮ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱠᱷᱮᱛ, ᱱᱚᱣᱟ ᱫᱚ ᱦᱩᱭᱩᱜ ᱠᱟᱱᱟ ᱮᱫᱮᱞ ᱥᱟᱝ ᱢᱮᱱᱟᱜᱼᱟ ᱟᱨ ᱢᱮᱱᱟᱜᱼᱟ ᱡᱚᱱᱰᱨᱟ᱾ ᱮᱫᱮᱞ ᱥᱟᱝ ᱟᱨ ᱡᱚᱱᱰᱨᱟ ᱵᱟᱞᱟ ᱠᱷᱮᱛ ᱠᱟᱱᱟ ᱱᱚᱣᱟ ᱫᱚ, ᱧᱮᱞ ᱫᱟᱲᱮᱭᱟᱜ ᱯᱮ᱾ ᱱᱚᱣᱟ ᱫᱚ ᱠᱟᱱᱟ ᱮᱫᱮᱞ ᱥᱟᱝ ᱟᱨ ᱥᱟᱶᱛᱮ ᱡᱚᱱᱰᱨᱟ ᱠᱚ ᱢᱮᱥᱟᱞ ᱢᱮᱱᱟᱜᱼᱟ᱾ ᱦᱟᱱᱟ ᱠᱚᱨᱮ, ᱱᱚᱣᱟ ᱠᱚᱨᱮ ᱜᱚᱴᱟ ᱢᱮᱱᱟᱜᱼᱟ᱾ ᱮᱫᱮᱞ ᱥᱟᱝ ᱟᱨ ᱜᱷᱟᱸᱜᱽᱨᱟ ᱢᱮᱱᱟᱜᱼᱟ, ᱮᱫᱮᱞ ᱥᱟᱝ ᱢᱮᱱᱟᱜᱼᱟ, ᱡᱚᱱᱰᱨᱟ ᱢᱮᱱᱟᱜᱼᱟ ᱟᱨ ᱜᱷᱟᱸᱜᱽᱨᱟ ᱢᱮᱱᱟᱜᱼᱟ᱾ ᱜᱷᱟᱸᱜᱽᱨᱟ ᱫᱚ ᱱᱟᱲᱮᱣ ᱠᱟᱱᱟ, ᱮᱱᱠᱷᱟᱱ ᱱᱚᱣᱟ ᱥᱟᱯᱷᱟ ᱠᱚ ᱢᱮᱱ ᱠᱟᱣᱫᱤᱧᱟ, ᱛᱚᱵᱮ ᱜᱷᱮᱛᱨᱟ ᱥᱟᱯᱷᱟᱭᱮᱫᱟᱹᱧ᱾ ᱟᱨ ᱛᱤᱱᱟᱹᱜ ᱢᱟᱨᱟᱝ ᱛᱮ ᱥᱟᱯᱷᱟᱭᱟ, ᱦᱟᱱᱟ ᱠᱚᱨᱮ ᱯᱮ ᱧᱮᱞ ᱮᱫᱟ, ᱦᱟᱱᱟ ᱠᱚᱨᱮ, ᱦᱟᱱᱟ ᱠᱚᱨᱮ, ᱢᱟᱱᱮ ᱱᱚᱝᱠᱟ ᱱᱚᱝᱠᱟ ᱛᱮ ᱥᱟᱯᱷᱟᱭ ᱦᱩᱭᱩᱜᱼᱟ᱾ ᱢᱟᱱᱮ ᱰᱟᱦᱟᱨ ᱵᱮᱱᱟᱣ ᱦᱩᱭᱩᱜᱼᱟ, ᱱᱚᱝᱠᱟ ᱱᱚᱝᱠᱟ ᱛᱮ ᱰᱟᱦᱟᱨ ᱵᱮᱱᱟᱣ ᱦᱩᱭᱩᱜᱼᱟ, ᱪᱮᱫᱟᱜ ᱡᱮ ᱜᱟᱡᱟᱲ ᱜᱮᱭᱟ᱾ ᱢᱮᱱᱠᱷᱟᱱ ᱥᱟᱯᱷᱟ ᱠᱟᱛᱮ, ᱥᱟᱯᱷᱟ ᱞᱮᱠᱷᱟᱡ ᱛᱷᱚᱲᱟ ᱜᱟᱱ ᱡᱩᱛ ᱧᱚᱜ ᱧᱮᱞᱚᱜᱼᱟ, ᱚᱱᱟ ᱠᱷᱟᱹᱛᱤᱨ ᱛᱮ ᱱᱚᱸᱰᱮᱧ ᱥᱟᱯᱷᱟᱭᱮᱫᱟ ᱱᱤᱛᱚᱜ᱾ ᱟᱨ ᱥᱟᱯᱷᱟ ᱵᱷᱟᱜᱟᱣ ᱠᱟᱛᱮ ᱟᱨᱦᱚᱸ ᱵᱚᱱ ᱧᱟᱯᱟᱢᱟ᱾ ᱟᱯᱮ ᱯᱮ ᱜᱩᱱᱟᱹᱱᱚᱜ ᱠᱟᱱᱟ ᱡᱟᱹᱱᱤᱡ ᱤᱧ ᱫᱚ ᱯᱟᱥᱮᱡ ᱚᱠᱟ ᱥᱮᱫ ᱪᱚᱝ ᱤᱧ ᱪᱟᱞᱟᱜ ᱠᱟᱱᱟ, ᱵᱟᱝ? ᱟᱨ ᱚᱱᱠᱟᱱᱟᱜ ᱠᱟᱛᱷᱟ ᱫᱚ ᱵᱟᱝ ᱠᱟᱱᱟ, ᱤᱧ ᱫᱚᱧ ᱪᱟᱞᱟᱜ ᱠᱟᱱᱟ ᱠᱚᱞᱮᱡᱽ ᱛᱮ᱾ ᱟᱨ ᱱᱤᱭᱟᱹ ᱵᱷᱤᱰᱤᱭᱳ ᱫᱚ ᱯᱮ ᱫᱷᱟᱣ ᱤᱧ ᱥᱩᱴ ᱠᱮᱫᱟ᱾ ᱢᱤᱫ ᱫᱤᱱ ᱫᱚ ᱥᱤ ᱠᱤᱫᱟᱹᱧ, ᱤᱱᱟᱹ ᱫᱚᱥᱟᱨ ᱦᱤᱞᱳᱜ ᱫᱚ ᱜᱟᱡᱟᱲ ᱠᱷᱟᱛᱨᱟᱣ ᱮᱱᱟ, ᱪᱟᱵᱟ ᱵᱟᱲᱟᱭᱮᱱᱟ, ᱢᱮᱱᱠᱷᱟᱱ ᱵᱟᱝ ᱯᱩᱨᱟᱹᱣ ᱞᱮᱱᱟ᱾ ᱟᱨ ᱛᱮᱦᱮᱧ ᱫᱚᱧ ᱪᱟᱞᱟᱜ ᱠᱟᱱᱟ ᱠᱚᱞᱮᱡᱽ ᱛᱮ᱾ ᱟᱨ ᱤᱧ ᱢᱚᱛᱚᱡ ᱜᱤᱧ ᱪᱟᱞᱟᱜ ᱠᱟᱱᱟ, ᱚᱠᱚᱭ ᱦᱚᱸ ᱵᱟᱹᱱᱩᱜ ᱠᱚᱣᱟ᱾ ᱟᱨ ᱠᱚᱞᱮᱡᱽ ᱨᱮᱧ ᱱᱤᱭᱩ ᱜᱮᱭᱟ, ᱵᱟᱹᱧ ᱵᱟᱲᱟᱭᱟ ᱪᱮᱫ ᱦᱩᱭᱩᱜᱼᱟ ᱪᱮᱫ ᱵᱟᱝ᱾ ᱟᱨ ᱪᱟᱞᱟᱣ ᱠᱟᱛᱮ ᱵᱚᱞᱮ ᱢᱮᱨᱤᱴ ᱞᱤᱥᱴ ᱧᱮᱞ ᱨᱮᱭᱟᱜ ᱠᱟᱛᱷᱟ ᱢᱮᱱᱟᱜᱼᱟ, ᱥᱤᱞᱮᱠᱥᱚᱱ ᱞᱤᱥᱴ ᱦᱮᱡ ᱠᱟᱱ ᱛᱤᱧᱟᱹ ᱥᱮ ᱵᱟᱝ ᱦᱮᱡ ᱠᱟᱱ ᱛᱤᱧᱟᱹ, ᱚᱱᱟ ᱠᱷᱟᱹᱛᱤᱨ ᱛᱤᱧ ᱦᱮᱡ ᱠᱟᱱᱟ᱾ ᱛᱚᱵᱮ ᱫᱮᱞᱟ ᱪᱟᱞᱟᱣ ᱞᱮᱱ ᱜᱮᱵᱚᱱ᱾ ᱛᱚᱵᱮ ᱠᱚᱞᱮᱡᱽ ᱫᱚᱧ ᱦᱮᱡ ᱛᱤᱭᱳᱜ ᱠᱮᱫᱟ᱾ ᱟᱨ ᱠᱚᱞᱮᱡᱽ ᱨᱮ ᱢᱤᱫᱴᱮᱡ ᱠᱟᱛᱷᱟᱧ ᱞᱟᱹᱭ ᱯᱮᱭᱟ, ᱱᱚᱰᱮ ᱧᱮᱞᱮᱫ ᱠᱚᱣᱟ ᱥᱟᱱᱛᱟᱲ ᱥᱴᱩᱰᱮᱱᱴ ᱵᱟᱨᱭᱟ ᱯᱮᱭᱟ ᱢᱚᱛᱚᱧ ᱧᱮᱞᱮᱫ ᱠᱚᱣᱟ, ᱰᱷᱮᱨ ᱫᱚ ᱵᱟᱹᱱᱩᱜ ᱠᱚᱣᱟ᱾ ᱟᱨ ᱤᱧ ᱯᱨᱚᱛᱷᱚᱢ ᱫᱷᱟᱣ, ᱢᱟᱱᱮ ᱪᱮᱫ ᱤᱧ ᱞᱟᱹᱭ ᱠᱮᱯᱮᱭᱟ, ᱤᱧ ᱢᱚᱛᱚᱧ ᱦᱮᱡ ᱠᱟᱱᱟ ᱟᱨ ᱚᱠᱚᱭ ᱦᱚᱸ ᱵᱟᱠᱚ ᱦᱮᱡ ᱠᱟᱱᱟ ᱤᱧ ᱥᱟᱶᱛᱮ᱾ ᱪᱮᱫ ᱚᱠᱟᱨᱮ ᱢᱮᱱᱟᱜᱼᱟ, ᱪᱮᱫ ᱚᱠᱟᱨᱮ ᱵᱟᱹᱱᱩᱜᱼᱟ, ᱵᱟᱹᱧ ᱞᱟᱹᱭ ᱫᱟᱲᱮᱭᱟᱜᱼᱟ ᱪᱮᱫ ᱦᱚᱸ᱾ ᱛᱚ ᱥᱮᱸᱫᱽᱨᱟᱭ ᱦᱩᱭᱩᱜᱼᱟ᱾ ᱟᱨ ᱱᱚᱸᱰᱮᱱᱟᱜ ᱱᱟᱡᱟᱨᱟ ᱱᱚᱝᱠᱟ ᱯᱮ ᱧᱮᱞ ᱫᱟᱲᱮᱭᱟᱜᱼᱟ, ᱛᱟᱭᱚᱢ ᱨᱮ ᱱᱚᱝᱠᱟ ᱢᱮᱱᱟᱜᱼᱟ᱾ ᱟᱨ ᱞᱟᱦᱟ ᱥᱮᱫ ᱤᱧ ᱩᱫᱩᱜ ᱟᱯᱮᱭᱟ᱾ ᱱᱚᱜᱼᱚ ᱱᱚᱝᱠᱟ ᱢᱮᱱᱟᱜᱼᱟ ᱚᱸᱰᱮᱱᱟᱜ ᱱᱟᱡᱟᱨᱟ᱾ ᱟᱨ ᱠᱚᱞᱮᱡᱽ ᱫᱚ ᱢᱮᱱᱟᱜᱼᱟ, ᱚᱱᱟ ᱫᱚ ᱦᱟᱱᱛᱮ ᱨᱮ ᱢᱮᱱᱟᱜᱼᱟ, ᱦᱟᱱᱮ ᱯᱮ ᱧᱮᱞ ᱫᱟᱲᱮᱭᱟᱜ ᱠᱟᱱ ᱦᱟᱱᱟ ᱠᱚ, ᱦᱟᱱᱟ ᱠᱚ, ᱟᱨ ᱚᱱᱟ ᱠᱷᱚᱡ ᱦᱟᱱᱛᱮ ᱨᱮ ᱞᱟᱦᱟ ᱥᱮᱫ ᱨᱮ ᱚᱱᱛᱮ ᱨᱮ ᱢᱮᱱᱟᱜᱼᱟ ᱠᱚᱞᱮᱡᱽ᱾ ᱯᱩᱨᱟᱹ ᱪᱟᱨ ᱯᱷᱞᱳᱨ, ᱪᱟᱨ ᱯᱷᱞᱳᱨ ᱵᱤᱞᱰᱤᱝ ᱢᱮᱱᱟᱜᱼᱟ᱾ ᱱᱚᱣᱟ ᱫᱚᱠᱚ ᱢᱮᱛᱟᱜᱼᱟ ᱡᱚᱱᱛᱟ ᱠᱚᱞᱮᱡᱽ᱾ ᱵᱷᱟᱭ, ᱤᱧ ᱨᱮᱱ ᱥᱟᱵᱥᱠᱨᱟᱭᱵᱟᱨ ᱠᱚ ᱟᱫᱚᱢ ᱠᱚᱠᱚ ᱧᱮᱞ ᱠᱟᱜ ᱠᱷᱟᱡ ᱫᱚ ᱯᱞᱤᱡᱽ, ᱪᱮᱫ ᱤᱧ ᱢᱮᱱᱟ, ᱤᱧ ᱢᱚᱛᱚ ᱤᱧ ᱦᱮᱡ ᱠᱟᱱᱟ᱾ ᱛᱚ ᱱᱤᱛᱚᱜ ᱵᱟᱡᱟᱜ ᱠᱟᱱᱟ 6, ᱟᱨ ᱱᱤᱛᱚᱜ ᱫᱚ ᱤᱧ ᱫᱚ ᱚᱲᱟᱜ ᱛᱤᱧ ᱦᱮᱡ ᱥᱮᱴᱮᱨ ᱮᱱᱟ᱾ ᱚᱲᱟᱜ ᱛᱮ ᱵᱟᱹᱧ ᱦᱮᱡ ᱥᱮᱴᱮᱨ ᱠᱟᱱᱟ, ᱢᱟᱱᱮ ᱟᱞᱮ ᱟᱹᱛᱩᱧ ᱦᱮᱡ ᱥᱮᱴᱮᱨ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱤᱧ ᱵᱮᱱᱟᱣ ᱮᱫᱟ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱥᱚ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱵᱟᱭ ᱵᱟᱭ᱾